ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱥᱟᱱᱟᱢ ᱠᱷᱚᱱ ᱞᱟᱦᱟ ᱨᱮᱫᱚ ᱢᱤᱫᱴᱮᱱ ᱪᱷᱳᱴᱟ ᱥᱟ ᱵᱷᱤᱰᱤᱭᱳ ᱠᱞᱤᱯ ᱧᱮᱞ ᱛᱟᱵᱚᱱ ᱯᱮ ᱱᱚᱣᱟ ᱥᱟᱭᱤᱰ ᱨᱮ᱾ ᱥᱟᱱᱟᱢ ᱠᱚᱜᱮ ᱤᱧᱟᱹᱜ ᱥᱟᱹᱜᱩᱱ ᱡᱚᱦᱟᱨ᱾ ᱤᱧ ᱜᱮ ᱟᱯᱮ ᱨᱮᱱ ᱥᱚᱞᱢᱟ ᱫᱤᱫᱤ᱾ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱵᱷᱤᱰᱤᱭᱳ ᱠᱞᱤᱯ ᱫᱚ ᱠᱟᱱᱟ ᱥᱚᱞᱢᱟ ᱫᱤᱫᱤᱭᱟᱜ᱾ ᱜᱟᱛᱮ ᱠᱚ, ᱱᱚᱣᱟ ᱫᱤᱱ ᱥᱚᱞᱢᱟ ᱫᱤᱫᱤ ᱥᱳᱥᱟᱞ ᱢᱤᱰᱤᱭᱟ ᱨᱮ ᱠᱟᱯᱷᱤ ᱡᱟᱹᱥᱛᱤ ᱮᱠᱴᱤᱵᱷ ᱢᱮᱱᱟᱭᱟ᱾ ᱠᱩᱪ ᱫᱤᱱ ᱱᱩᱭ ᱫᱚ ᱥᱟᱱᱛᱟᱲᱤ ᱤᱱᱰᱟᱥᱴᱨᱤ ᱟᱨ ᱥᱳᱥᱟᱞ ᱢᱤᱰᱤᱭᱟ ᱠᱷᱚᱱ ᱟᱹᱰᱤ ᱥᱟᱺᱜᱤᱧ ᱨᱮ ᱛᱟᱦᱮᱸ ᱞᱮᱱᱟ, ᱞᱮᱠᱤᱱ ᱱᱚᱣᱟ ᱫᱤᱱ ᱫᱚ ᱥᱳᱥᱟᱞ ᱢᱤᱰᱤᱭᱟ ᱨᱮ ᱟᱭᱢᱟ ᱢᱚᱡᱽ ᱢᱚᱡᱽ ᱥᱟᱱᱛᱟᱲᱤ ᱨᱮᱱᱟᱜ ᱵᱷᱤᱰᱤᱭᱳ ᱵᱚᱱ ᱧᱮᱞ ᱧᱟᱢ ᱫᱟᱲᱮᱭᱟᱛᱟᱭᱟ᱾ ᱛᱚᱵᱮ ᱜᱟᱛᱮ ᱠᱚ, ᱥᱚᱞᱢᱟ ᱫᱤᱫᱤ ᱪᱚᱨᱚᱠ ᱪᱤᱠᱟᱹᱲ ᱢᱤᱫᱴᱮᱱ ᱚᱱᱠᱟᱱᱟᱜ ᱯᱷᱤᱞᱢ ᱛᱟᱦᱮᱸ ᱞᱮᱱᱟ, ᱡᱟᱦᱟᱸ ᱯᱷᱤᱞᱢ ᱠᱷᱚᱱ ᱱᱩᱭ ᱫᱚ ᱱᱚᱣᱟ ᱧᱩᱛᱩᱢᱮ ᱧᱟᱢ ᱠᱮᱫᱟ ᱥᱚᱞᱢᱟ ᱫᱤᱫᱤ᱾ ᱪᱮᱫᱟᱜ ᱥᱮ ᱱᱩᱭᱟᱜ ᱚᱨᱤᱡᱤᱱᱟᱞ ᱧᱩᱛᱩᱢ ᱫᱚ ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱯᱤᱝᱠᱤ ᱦᱟᱸᱥᱫᱟ᱾ ᱜᱟᱛᱮ ᱠᱚ, ᱪᱚᱨᱚᱠ ᱪᱤᱠᱟᱹᱲ ᱢᱤᱫᱴᱮᱱ ᱚᱱᱠᱟᱱᱟᱜ ᱯᱷᱤᱞᱢ ᱛᱟᱦᱮᱸ ᱞᱮᱱᱟ, ᱡᱟᱦᱟᱸ ᱯᱷᱤᱞᱢ ᱨᱮ ᱡᱟᱦᱟᱸ ᱛᱤᱱᱟᱹᱜ ᱜᱮ ᱮᱠᱴᱟᱨ ᱠᱚ ᱠᱟᱹᱢᱤ ᱞᱮᱫᱟ, ᱡᱚᱛᱚ ᱦᱚᱲ ᱟᱞᱟᱜᱽ ᱱᱟᱭᱟ ᱯᱮᱦᱪᱟᱱ ᱠᱚ ᱧᱟᱢ ᱠᱮᱫᱟ᱾ ᱡᱮᱭᱥᱮ ᱨᱚᱵᱤ ᱦᱟᱸᱥᱫᱟ ᱫᱚᱭ ᱧᱟᱢ ᱠᱮᱫᱟ ᱯᱨᱮᱢ ᱫᱟ ᱢᱮᱱ ᱠᱟᱛᱮ, ᱵᱤᱠᱨᱚᱢ ᱢᱟᱨᱟᱱᱰᱤ ᱡᱟᱦᱟᱸᱭ ᱛᱟᱦᱮᱸ ᱞᱮᱱᱟ ᱩᱱᱤ ᱫᱚᱭ ᱧᱟᱢ ᱠᱮᱫᱟ ᱴᱤᱜ ᱴᱚᱲᱚᱜ ᱴᱷᱚᱯᱚᱝ ᱴᱩᱰᱩ ᱢᱮᱱ ᱠᱟᱛᱮ, ᱟᱨ ᱡᱟᱦᱟᱸ ᱱᱚᱣᱟ ᱯᱷᱤᱞᱢ ᱨᱮ ᱵᱷᱤᱞᱮᱱ ᱮ ᱛᱟᱦᱮᱸ ᱞᱮᱱᱟ, ᱡᱟᱦᱟᱸᱭᱟᱜ ᱧᱩᱛᱩᱢ ᱛᱟᱦᱮᱸ ᱞᱮᱱᱟ ᱥᱚᱢᱨᱟ ᱥᱚᱨᱮᱱ, ᱩᱱᱤ ᱫᱚᱵᱚᱱ ᱵᱟᱲᱟᱭ ᱠᱮᱫᱮᱭᱟ ᱥᱚᱝᱠᱚᱨ ᱫᱟᱫᱟ ᱢᱮᱱᱛᱮ᱾ ᱜᱟᱛᱮ ᱠᱚ, ᱱᱚᱣᱟ ᱯᱷᱤᱞᱢ ᱡᱮ ᱛᱟᱦᱮᱸ ᱞᱮᱱᱟ ᱢᱤᱫᱴᱮᱱ ᱟᱞᱟᱜᱽ ᱞᱮᱵᱮᱞ ᱨᱮᱱᱟᱜ ᱜᱮ ᱯᱷᱤᱞᱢ ᱛᱟᱦᱮᱸ ᱞᱮᱱᱟ᱾ ᱱᱚᱣᱟ ᱯᱷᱤᱞᱢ ᱨᱮ ᱦᱟᱞᱟᱸᱠᱤ ᱱᱤᱛᱚᱜ ᱵᱤᱠᱨᱚᱢ ᱢᱟᱨᱟᱱᱰᱤ ᱵᱟᱹᱱᱩᱭᱟ, ᱞᱮᱠᱤᱱ ᱩᱱᱤᱭᱟᱜ ᱧᱩᱛᱩᱢ ᱥᱮ ᱩᱱᱤᱭᱟᱜ ᱠᱚᱢᱮᱰᱤ ᱦᱟᱢᱮᱥᱟ ᱡᱤᱣᱮᱫ ᱛᱟᱦᱮᱱᱟ᱾ ᱜᱟᱛᱮ ᱠᱚ, ᱱᱚᱣᱟ ᱫᱚ ᱥᱟᱪ ᱠᱟᱛᱷᱟ ᱠᱟᱱ ᱜᱮᱭᱟ᱾ ᱛᱚ ᱱᱚᱣᱟ ᱯᱷᱤᱞᱢ ᱨᱮ ᱡᱟᱦᱟᱸ ᱛᱤᱱᱟᱹᱜ ᱵᱚᱱ ᱧᱮᱞᱮᱫ ᱠᱚᱣᱟ ᱮᱠᱴᱟᱨ ᱟᱹᱰᱤ ᱡᱟᱹᱥᱛᱤ ᱠᱚ ᱯᱷᱮᱢᱟᱥ ᱮᱱᱟ ᱱᱚᱣᱟ ᱯᱷᱤᱞᱢ ᱠᱷᱚᱱ, ᱟᱨ ᱱᱚᱣᱟ ᱛᱟᱭᱚᱢ ᱜᱮ ᱱᱩᱠᱩᱣᱟᱜ ᱡᱟᱦᱟᱸ ᱰᱤᱢᱟᱱᱰ ᱟᱹᱰᱤ ᱡᱟᱹᱥᱛᱤ ᱵᱟᱲᱦᱟᱣ ᱮᱱᱟ, ᱪᱟᱦᱮ ᱚᱱᱟ ᱫᱚ ᱡᱟᱛᱨᱟ ᱯᱨᱳᱜᱨᱟᱢ ᱦᱩᱭᱮᱱ, ᱪᱟᱦᱮ ᱥᱴᱮᱡᱽ ᱯᱨᱳᱜᱨᱟᱢ ᱦᱩᱭᱮᱱ, ᱪᱟᱦᱮ ᱡᱟᱦᱟᱸ ᱞᱮᱠᱟᱱᱟᱜ ᱯᱨᱳᱜᱨᱟᱢ ᱜᱮ ᱦᱩᱭᱮᱱ, ᱱᱩᱠᱩᱣᱟᱜ ᱟᱹᱰᱤ ᱡᱟᱹᱥᱛᱤ ᱰᱤᱢᱟᱱᱰ ᱵᱟᱲᱦᱟᱣ ᱮᱱᱟ᱾ ᱜᱟᱛᱮ ᱠᱚ, ᱪᱚᱨᱚᱠ ᱪᱤᱠᱟᱹᱲ 2 ᱵᱮᱱᱟᱜᱼᱟ ᱱᱚᱝᱠᱟ ᱢᱤᱫᱴᱮᱡ ᱟᱱᱟᱣᱩᱱᱥᱢᱮᱱᱴ ᱦᱚᱸ ᱱᱚᱣᱟ ᱨᱮᱱ ᱡᱟᱦᱟᱸ ᱰᱟᱭᱨᱮᱠᱴᱚᱨ ᱥᱮ ᱯᱨᱚᱰᱭᱩᱥᱟᱨ ᱮ ᱟᱱᱟᱣᱩᱱᱥᱢᱮᱱᱴ ᱞᱮᱫᱟ ᱠᱤ ᱪᱚᱨᱚᱠ ᱪᱤᱠᱟᱹᱲ 2 ᱤᱧ ᱵᱮᱱᱟᱣᱟ᱾ ᱜᱟᱛᱮ ᱠᱚ, ᱪᱚᱨᱚᱠ ᱪᱤᱠᱟᱹᱲ 2 ᱫᱚ ᱢᱤᱫᱴᱮᱡ ᱠᱮᱥ ᱨᱮᱜᱮ ᱵᱮᱱᱟᱣ ᱠᱚᱜᱼᱟ, ᱪᱮᱫᱟᱜ ᱥᱮ ᱪᱚᱨᱚᱠ ᱪᱤᱠᱟᱹᱲ ᱡᱟᱦᱟᱸ ᱛᱟᱦᱮᱸ ᱞᱮᱱᱟ ᱯᱷᱤᱞᱢ, ᱟᱹᱰᱤ ᱯᱷᱮᱢᱟᱥ ᱯᱷᱤᱞᱢ ᱛᱟᱦᱮᱸ ᱞᱮᱱᱟ᱾ ᱪᱚᱨᱚᱠ ᱪᱤᱠᱟᱹᱲ 2 ᱱᱤᱛᱚᱜ ᱧᱩᱛᱩᱢ ᱛᱮᱜᱮ ᱦᱚᱲ ᱟᱹᱰᱤ ᱡᱟᱹᱥᱛᱤ ᱨᱟᱹᱥᱠᱟᱹ ᱠᱚ ᱵᱩᱡᱷᱟᱹᱣᱟ ᱠᱤ ᱟᱨᱦᱚᱸ ᱢᱤᱫᱴᱮᱡ ᱚᱱᱠᱟᱱᱟᱜ ᱠᱚᱢᱵᱤᱱᱮᱥᱚᱱ ᱞᱮ ᱧᱮᱞ ᱧᱟᱢᱟ, ᱡᱟᱦᱟᱸ ᱨᱮ ᱥᱚᱞᱢᱟ ᱫᱤᱫᱤ, ᱯᱨᱮᱢ ᱫᱟ, ᱥᱚᱝᱠᱚᱨ ᱫᱟᱫᱟ ᱟᱨ ᱵᱤᱠᱨᱚᱢ ᱢᱟᱨᱟᱱᱰᱤ ᱫᱚ ᱱᱤᱛᱚᱜ ᱱᱚᱣᱟ ᱫᱷᱩᱲᱤ ᱫᱷᱟᱹᱨᱛᱤ ᱨᱮ ᱵᱟᱹᱱᱩᱭᱟ, ᱚᱱᱟ ᱵᱚᱱ ᱵᱟᱲᱟᱭ ᱜᱮᱭᱟ᱾ ᱞᱚᱲᱤᱭᱟ ᱵᱚᱱ ᱧᱮᱞ ᱧᱟᱢᱮᱭᱟ, ᱥᱟᱶᱛᱮ ᱨᱮ ᱟᱭᱢᱟ ᱜᱟᱱ ᱟᱨᱦᱚᱸ ᱚᱱᱠᱟᱱᱤᱡ ᱟᱨᱴᱤᱥᱴ ᱵᱚᱱ ᱧᱮᱞ ᱧᱟᱢ ᱠᱚᱣᱟ ᱜᱟᱛᱮ ᱠᱚ, ᱡᱟᱦᱟᱸ ᱫᱚ ᱠᱩᱪ ᱟᱞᱟᱜᱽ ᱞᱮᱵᱮᱞ ᱛᱮᱠᱚ ᱨᱳᱞ ᱞᱮᱫᱟ ᱚᱱᱟ ᱯᱷᱤᱞᱢ ᱨᱮᱫᱚ, ᱟᱨ ᱚᱱᱟ ᱯᱷᱤᱞᱢ ᱨᱮᱱᱟᱜ ᱫᱚ ᱵᱟᱛ ᱜᱮ ᱠᱩᱪ ᱟᱞᱟᱜᱽ ᱛᱟᱦᱮᱸ ᱞᱮᱱᱟ᱾ ᱛᱚ ᱚᱱᱠᱟ ᱜᱮ ᱪᱮᱫ 2025 ᱨᱮ ᱠᱳᱭ ᱯᱷᱤᱞᱢ ᱦᱤᱡᱩᱜᱼᱟ? 2024 ᱨᱮ ᱢᱤᱫᱴᱮᱱ ᱞᱟᱥᱴ ᱯᱷᱤᱞᱢ ᱵᱚᱱ ᱧᱮᱞ ᱧᱟᱢ ᱞᱮᱫᱟ, ᱵᱤᱠᱨᱚᱢ ᱢᱟᱨᱟᱱᱰᱤᱭᱟᱜ ᱡᱟᱦᱟᱸ ᱯᱷᱤᱞᱢ ᱨᱮᱱᱟᱜ ᱧᱩᱛᱩᱢ ᱛᱟᱦᱮᱸ ᱞᱮᱱᱟ ᱡᱩᱨᱤ, ᱡᱟᱦᱟᱸ ᱨᱮᱫᱚ ᱟᱵᱚ ᱥᱚᱞᱢᱟ ᱫᱤᱫᱤ ᱟᱨ ᱴᱷᱚᱯᱚᱝ ᱴᱩᱰᱩ ᱭᱟᱱᱤ ᱵᱚᱱ ᱢᱮᱱ ᱫᱟᱲᱮᱭᱟᱠᱚᱣᱟ ᱵᱤᱠᱨᱚᱢ ᱢᱟᱨᱟᱱᱰᱤ, ᱢᱤᱫ ᱛᱮᱵᱚᱱ ᱧᱮᱞ ᱞᱮᱫ ᱠᱤᱱᱟ ᱜᱟᱛᱮ ᱠᱚ᱾ ᱞᱮᱠᱤᱱ 2025 ᱨᱮ ᱟᱨᱦᱚᱸ ᱥᱚᱞᱢᱟ ᱫᱤᱫᱤᱭᱟᱜ ᱯᱷᱤᱞᱢ ᱫᱚᱵᱚᱱ ᱧᱮᱞ ᱧᱟᱢ ᱫᱟᱲᱮᱭᱟᱜᱼᱟ ᱟᱨ ᱮᱞᱵᱟᱢ ᱫᱚᱵᱚᱱ ᱧᱮᱞ ᱧᱟᱢ ᱫᱟᱲᱮᱭᱟᱜᱼᱟ ᱜᱟᱛᱮ ᱠᱚ, ᱱᱚᱝᱠᱟ ᱯᱟᱛᱟ ᱪᱟᱞᱟᱣ ᱠᱟᱱᱟ᱾ ᱜᱟᱛᱮ ᱠᱚ, ᱥᱚᱞᱢᱟ ᱫᱤᱫᱤᱭᱟᱜ ᱡᱟᱦᱟᱸ ᱥᱳᱥᱟᱞ ᱢᱤᱰᱤᱭᱟ ᱥᱟᱭᱤᱴ ᱢᱮᱱᱟᱜᱼᱟ, ᱡᱟᱦᱟᱸ ᱤᱱᱥᱴᱟᱜᱨᱟᱢ, ᱯᱷᱮᱥᱵᱩᱠ ᱦᱩᱭᱮᱱ, ᱚᱱᱟᱨᱮ ᱟᱭᱢᱟ ᱪᱟᱞᱟᱣ ᱠᱟᱛᱮ ᱯᱮ ᱵᱷᱤᱰᱤᱭᱳ, ᱢᱚᱡᱽ ᱢᱚᱡᱽ ᱨᱤᱞᱥ ᱵᱷᱤᱰᱤᱭᱳ ᱯᱮ ᱧᱮᱞ ᱧᱟᱢ ᱫᱟᱲᱮᱭᱟᱜᱼᱟ᱾ ᱥᱟᱛ ᱨᱮ ᱡᱟᱛᱨᱟ ᱨᱮᱱᱟᱜ ᱟᱯᱰᱮᱴ ᱵᱷᱤᱰᱤᱭᱳ ᱦᱚᱸᱯᱮ ᱧᱟᱢ ᱫᱟᱲᱮᱭᱟᱜᱼᱟ, ᱪᱮᱫᱟᱜ ᱥᱮ ᱥᱚᱞᱢᱟ ᱫᱤᱫᱤ ᱱᱚᱣᱟ ᱫᱤᱱ ᱫᱚ ᱡᱟᱛᱨᱟ ᱨᱮᱦᱚᱸ ᱟᱹᱰᱤ ᱡᱟᱹᱥᱛᱤ ᱮᱠᱴᱤᱵᱷ ᱢᱮᱱᱟᱭᱟ ᱜᱟᱛᱮ ᱠᱚ᱾ ᱡᱟᱛᱨᱟ ᱨᱮ ᱱᱚᱣᱟ ᱡᱟᱦᱟᱸ ᱢᱤᱫᱴᱮᱱ ᱠᱞᱤᱯ ᱮ ᱩᱫᱩᱜ ᱟᱵᱚᱱ ᱛᱟᱦᱮᱸ, ᱚᱱᱟᱨᱮ ᱢᱮᱱ ᱮᱫᱟ ᱠᱤ ᱫᱤᱱᱟᱡᱽᱯᱩᱨ ᱨᱮ ᱤᱧᱟᱹᱜ ᱡᱟᱛᱨᱟ ᱯᱨᱳᱜᱨᱟᱢ ᱢᱮᱱᱟᱜᱼᱟ, ᱚᱸᱰᱮ ᱟᱯᱮ ᱡᱟᱹᱨᱩᱲ ᱯᱮ ᱯᱳᱸᱪᱷᱟᱜ ᱛᱟᱵᱚᱱᱟ᱾ ᱦᱟᱞᱟᱸᱠᱤ ᱜᱟᱛᱮ ᱠᱚ, ᱫᱤᱱᱟᱡᱽᱯᱩᱨ ᱫᱚ ᱣᱮᱥᱴ ᱵᱮᱝᱜᱚᱞ ᱥᱮᱫ ᱜᱮ ᱢᱮᱱᱟᱜᱼᱟ, ᱡᱟᱦᱟᱸ ᱛᱟᱠ ᱤᱧ ᱵᱟᱲᱟᱭ ᱫᱟᱲᱮᱭᱟᱜ ᱠᱟᱱᱟ᱾ ᱵᱟᱠᱤ ᱟᱜᱟᱨ ᱱᱚᱣᱟ ᱟᱵᱚ ᱡᱷᱟᱲᱠᱷᱚᱸᱰ ᱟᱥᱯᱟᱥ ᱨᱮ ᱟᱜᱟᱨ ᱠᱳᱭ ᱚᱱᱠᱟᱱᱟᱜ ᱟᱯᱰᱮᱴ ᱦᱤᱡᱩᱜ ᱠᱟᱱᱟ, ᱛᱚ ᱟᱯᱮ ᱡᱚᱛᱚ ᱦᱚᱲ ᱡᱟᱹᱨᱩᱲᱤᱧ ᱞᱟᱹᱭ ᱯᱮᱭᱟ᱾ ᱜᱟᱛᱮ ᱠᱚ, ᱱᱩᱭᱟᱜ ᱡᱟᱛᱨᱟ ᱨᱮᱦᱚᱸ ᱠᱩᱪᱷ ᱨᱳᱞ ᱫᱚ ᱡᱮ ᱢᱮᱱᱟᱜᱼᱟ, ᱵᱟᱥ ᱵᱚᱦᱚᱛ ᱵᱷᱚᱭᱟᱱᱚᱠ ᱟᱨ ᱠᱷᱟᱛᱟᱨᱱᱟᱠ ᱛᱟᱹᱨᱤᱠᱟ ᱛᱮᱜᱮ ᱨᱳᱞ ᱛᱟᱦᱮᱱᱟᱭ᱾ ᱟᱨ ᱱᱩᱭᱟᱜ ᱡᱟᱦᱟᱸ ᱨᱚᱲ ᱢᱮᱱᱟᱜ ᱛᱟᱭᱟ, ᱱᱩᱭᱟᱜ ᱮᱠᱴᱤᱝ ᱡᱟᱦᱟᱸ ᱢᱮᱱᱟᱜ ᱛᱟᱭᱟ ᱜᱟᱛᱮ ᱠᱚ, ᱟᱵᱚ ᱪᱚᱨᱚᱠ ᱪᱤᱠᱟᱹᱲ ᱨᱮ ᱡᱚᱛᱚ ᱦᱚᱲ ᱵᱚᱱ ᱧᱮᱞ ᱠᱟᱜ ᱜᱮᱭᱟ᱾ ᱛᱚ ᱟᱯᱮ ᱦᱚᱸ ᱡᱟᱛᱨᱟ ᱠᱚᱨᱮ ᱡᱟᱦᱟᱸ ᱡᱟᱦᱟᱸ ᱦᱩᱭᱩᱜᱼᱟ, ᱵᱤᱞᱠᱩᱞ ᱪᱟᱞᱟᱜ ᱛᱟᱵᱚᱱ ᱯᱮ, ᱟᱜᱟᱨ ᱡᱟᱛᱨᱟ ᱧᱮᱞ ᱤᱱᱴᱟᱨᱮᱥᱴᱮᱰ ᱢᱮᱱᱟᱜ ᱯᱮᱭᱟ ᱛᱟᱵ᱾ ᱜᱟᱛᱮ ᱠᱚ, 2025 ᱢᱤᱫᱴᱮᱱ ᱚᱱᱠᱟᱱᱟᱜ ᱥᱟᱞ ᱛᱟᱦᱮᱱᱟ, ᱡᱟᱦᱟᱸ ᱥᱟᱞ ᱨᱮ ᱥᱚᱞᱢᱟ ᱫᱤᱫᱤ ᱟᱨ ᱯᱨᱮᱢ ᱫᱟᱣᱟᱜ ᱡᱳᱲᱤ ᱟᱨᱦᱚᱸ ᱫᱚᱵᱟᱨᱟ ᱛᱮᱵᱚᱱ ᱧᱮᱞ ᱧᱟᱢᱟ᱾ ᱢᱮᱱᱟᱠᱚ ᱜᱟᱛᱮ ᱠᱚ, ᱳᱞᱰ is gold. ᱵᱤᱞᱠᱩᱞ ᱱᱚᱣᱟ ᱠᱟᱛᱷᱟ ᱫᱚ ᱥᱟᱹᱨᱤ ᱜᱮᱭᱟ, ᱪᱮᱫᱟᱜ ᱥᱮ ᱜᱟᱛᱮ ᱠᱚ, 2025 ᱨᱮ ᱢᱤᱫᱴᱮᱱ ᱥᱚᱞᱢᱟ ᱫᱤᱫᱤ ᱟᱨ ᱯᱨᱮᱢ ᱫᱟᱣᱟᱜ ᱯᱷᱤᱞᱢ ᱵᱚᱱ ᱧᱮᱞ ᱧᱟᱢᱟ, ᱡᱟᱦᱟᱸ ᱨᱮᱫᱚ ᱵᱟᱱᱟᱨ ᱜᱮ ᱱᱩᱠᱤᱱ ᱞᱤᱰ ᱨᱳᱞ ᱨᱮᱵᱚᱱ ᱧᱮᱞ ᱧᱟᱢ ᱠᱤᱱᱟ ᱜᱟᱛᱮ ᱠᱚ᱾ ᱢᱮᱱ ᱫᱟᱲᱮᱭᱟᱜᱼᱟ ᱵᱚᱱ ᱦᱤᱨᱳ ᱦᱤᱨᱳᱭᱤᱱ ᱠᱮ ᱛᱚᱨ ᱨᱮᱵᱚᱱ ᱧᱮᱞ ᱧᱟᱢ ᱠᱤᱱᱟ᱾ ᱥᱟᱱᱛᱷᱟᱞᱤ ᱚᱰᱤᱭᱮᱱᱥ ᱟᱜ ᱟᱹᱰᱤ ᱵᱮᱥᱟᱵᱨᱤ ᱛᱮ ᱤᱱᱛᱮᱡᱟᱨ ᱛᱟᱦᱮᱸ ᱞᱮᱱᱟ ᱠᱤ ᱛᱤᱥ ᱚᱱᱠᱟᱱ ᱴᱟᱭᱤᱢ ᱦᱤᱡᱩᱜᱼᱟ ᱡᱟᱦᱟᱸ ᱛᱤᱨᱮ ᱥᱚᱞᱢᱟ ᱫᱤᱫᱤ ᱟᱨ ᱯᱨᱮᱢ ᱫᱟᱣᱟᱜ ᱯᱷᱤᱞᱢ ᱢᱤᱫ ᱥᱚᱸᱜᱮ ᱛᱮᱞᱮ ᱧᱮᱞ ᱫᱟᱲᱮᱭᱟᱜᱼᱟ᱾ ᱞᱮᱠᱤᱱ 2025 ᱨᱮ ᱢᱤᱫᱴᱮᱱ ᱯᱷᱤᱞᱢ, ᱢᱚᱛᱞᱚᱵ 26 ᱨᱮᱫᱚ ᱯᱟᱠᱠᱟ ᱜᱮᱭᱟ ᱚᱱᱟ ᱯᱷᱤᱞᱢ ᱫᱚᱵᱚᱱ ᱧᱮᱞ ᱧᱟᱢ ᱫᱟᱲᱮᱭᱟᱜᱼᱟ᱾ ᱪᱮᱫᱟᱜ ᱥᱮ ᱜᱟᱛᱮ ᱠᱚ, ᱥᱩᱴᱤᱝ ᱨᱮᱦᱚᱸ ᱴᱟᱭᱤᱢ ᱞᱟᱜᱟᱜ ᱠᱟᱱᱟ᱾ ᱟᱨ ᱢᱤᱫᱴᱮᱱ ᱯᱷᱤᱞᱢ ᱫᱚ ᱠᱚᱭ ᱥᱟᱢᱳᱥᱟ ᱵᱮᱱᱟᱣ ᱫᱚ ᱵᱟᱝ ᱠᱟᱱᱟ, ᱠᱚᱭ ᱦᱟᱞᱩᱣᱟ ᱫᱚ ᱵᱟᱝ ᱠᱟᱱᱟ ᱠᱤ ᱛᱩᱨᱟᱹᱱᱛ ᱮᱢ ᱵᱮᱱᱟᱣ ᱠᱮᱫᱟᱢ ᱡᱚᱢ ᱠᱮᱫᱟ᱾ ᱚᱱᱟᱨᱮ ᱴᱟᱭᱤᱢ ᱞᱟᱜᱟᱜᱼᱟ, ᱥᱩᱴᱤᱝ ᱨᱮ ᱥᱠᱨᱤᱯᱴ ᱟᱭᱢᱟ ᱪᱤᱡᱽ ᱢᱮᱱᱟᱜᱼᱟ ᱜᱟᱛᱮ ᱠᱚ, ᱯᱨᱚᱰᱟᱠᱥᱚᱱ, ᱯᱨᱤ ᱯᱨᱚᱰᱟᱠᱥᱚᱱ, ᱡᱚᱛᱚᱣᱟᱜ ᱪᱤᱡᱽ ᱟᱯᱮ ᱯᱮ ᱵᱟᱲᱟᱭ ᱛᱟᱵᱚᱱ ᱜᱮᱭᱟ᱾ ᱛᱚ ᱠᱩᱪ ᱴᱟᱭᱤᱢ ᱫᱚ ᱞᱟᱜᱟᱜ ᱜᱮᱭᱟ, ᱞᱮᱠᱤᱱ 2026 ᱨᱮᱫᱚ 100% ᱱᱩᱠᱤᱱᱟᱜ ᱯᱷᱤᱞᱢ ᱵᱚᱱ ᱧᱮᱞ ᱧᱟᱢ ᱫᱟᱲᱮᱭᱟᱜᱼᱟ᱾ ᱜᱟᱛᱮ ᱠᱚ, ᱢᱤᱫᱴᱮᱡ ᱥᱟᱣᱟᱞ ᱛᱟᱦᱮᱱᱟ ᱠᱤ ᱪᱮᱫ ᱱᱚᱣᱟ ᱯᱷᱤᱞᱢ ᱨᱮᱱᱟᱜ ᱧᱩᱛᱩᱢ ᱪᱚᱨᱚᱠ ᱪᱤᱠᱟᱹᱲ 2 ᱛᱟᱦᱮᱱᱟ? ᱱᱚᱣᱟ ᱫᱚ ᱜᱟᱛᱮ ᱠᱚ ᱱᱤᱛ ᱦᱟᱹᱵᱤᱡ ᱛᱮ ᱯᱟᱛᱟ ᱵᱟᱹᱱᱩᱜᱼᱟ᱾ ᱱᱚᱣᱟ ᱫᱚ ᱱᱤᱛ ᱦᱟᱹᱵᱤᱡ ᱛᱮ ᱱᱚᱝᱠᱟ ᱠᱳᱭ ᱵᱷᱤ ᱟᱱᱟᱣᱩᱱᱥᱢᱮᱱᱴ ᱵᱟᱹᱱᱩᱜᱼᱟ, ᱱᱚᱝᱠᱟ ᱵᱟᱠᱚ ᱞᱟᱹᱭ ᱠᱟᱣᱫᱟ᱾ ᱟᱨ ᱦᱤᱡᱩᱜ ᱠᱟᱱ ᱴᱟᱭᱤᱢ ᱨᱮ ᱟᱜᱟᱨ ᱯᱟᱛᱟ ᱪᱟᱞᱟᱜ ᱠᱟᱱᱟ ᱛᱚ ᱡᱟᱹᱨᱩᱲ ᱱᱚᱣᱟ ᱵᱟᱨᱮ ᱛᱮ ᱟᱵᱚ ᱵᱚᱱ ᱰᱤᱥᱠᱟᱥᱚᱱᱟ ᱦᱟᱸᱜ ᱜᱟᱛᱮ ᱠᱚ᱾ ᱥᱚᱞᱢᱟ ᱫᱤᱫᱤ ᱱᱚᱣᱟ ᱴᱟᱭᱤᱢ ᱨᱮ ᱡᱟᱛᱨᱟ ᱨᱮᱦᱚᱸ ᱟᱹᱰᱤ ᱡᱟᱹᱥᱛᱤ ᱮᱠᱴᱤᱵᱷ ᱢᱮᱱᱟᱭᱟ᱾ ᱟᱜᱟᱨ ᱥᱚᱞᱢᱟ ᱫᱤᱫᱤ ᱟᱯᱮ ᱨᱮᱱ ᱯᱷᱮᱱᱥ ᱠᱟᱱᱟ ᱯᱮ, ᱥᱚᱞᱢᱟ ᱫᱤᱫᱤ ᱨᱮᱱ ᱯᱷᱮᱱᱥ ᱠᱟᱱᱟ ᱯᱮ, ᱩᱱᱤ ᱨᱮᱱ ᱟᱯᱮ ᱨᱮᱱ ᱯᱷᱮᱵᱟᱨᱮᱴ ᱦᱤᱨᱳᱭᱤᱱ ᱠᱟᱱᱟᱭ, ᱛᱚ ᱟᱯᱮ ᱪᱟᱞᱟᱣ ᱠᱟᱛᱮ ᱩᱱᱤᱭᱟᱜ ᱡᱟᱛᱨᱟ ᱦᱚᱸ ᱡᱟᱹᱨᱩᱲ ᱯᱮ ᱧᱮᱞ ᱧᱟᱢ ᱫᱟᱲᱮᱭᱟᱜᱼᱟ ᱜᱟᱛᱮ ᱠᱚ᱾ ᱡᱟᱛᱨᱟ ᱱᱤᱛᱚᱜ ᱟᱭᱢᱟ ᱴᱟᱭᱤᱢ ᱨᱮ ᱦᱩᱭᱩᱜ ᱠᱟᱱ ᱜᱮᱭᱟ, ᱟᱭᱢᱟ ᱟᱭᱢᱟ ᱡᱟᱭᱜᱟ ᱨᱮ ᱦᱩᱭᱩᱜ ᱠᱟᱱ ᱜᱮᱭᱟ᱾ ᱟᱨ ᱡᱟᱛᱨᱟ ᱨᱮᱱᱟᱜ ᱥᱤᱡᱚᱱ ᱚᱯᱷ ᱞᱮᱱᱠᱷᱟᱱ ᱜᱮ ᱱᱚᱣᱟ ᱯᱷᱤᱞᱢ ᱨᱮᱱᱟᱜ ᱥᱩᱴᱤᱝ ᱦᱚᱸ ᱥᱴᱟᱨᱴᱚᱜᱼᱟ ᱜᱟᱛᱮ ᱠᱚ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ ᱜᱟᱛᱮ ᱠᱚ᱾ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱥᱟᱱᱛᱟᱲ ᱨᱮᱱᱟᱜ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ, ᱟᱨ ᱱᱚᱝᱠᱟ ᱜᱮ ᱢᱤᱫᱴᱮᱱ ᱱᱟᱭᱟ ᱤᱱᱯᱷᱚᱨᱢᱮᱥᱚᱱ ᱞᱮᱠᱟᱛᱤᱧ ᱦᱤᱡᱩᱜᱼᱟ ᱜᱟᱛᱮ ᱠᱚ᱾ ᱟᱨ ᱟᱵᱚᱣᱟᱜ ᱟᱯᱱᱟᱨᱟᱜ ᱪᱮᱱᱮᱞ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱫᱟ ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱟᱲᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱡᱚᱦᱟᱨ᱾